ᱠᱟᱱᱟ, ᱵᱤᱱᱰᱳ ᱛᱤᱱᱟᱹᱜ ᱢᱚᱡᱟ ᱧᱮᱞᱚᱜ ᱠᱟᱱᱟ᱾ ᱯᱩᱨᱟᱹ ᱜᱨᱤᱱ ᱜᱨᱤᱱ ᱧᱮᱞᱚᱜ ᱠᱟᱱᱟ᱾ ᱦᱟᱣᱟ ᱡᱟᱦᱟᱸ ᱨᱮ ᱫᱩᱲᱩᱵ ᱟᱠᱟᱱᱟ, ᱡᱟᱦᱟᱸ ᱱᱤᱛᱚᱜ ᱱᱟᱥᱛᱟ ᱠᱟᱛᱮ ᱪᱟᱞᱟᱜ ᱠᱟᱱᱟ᱾ ᱣᱟᱣ, ᱵᱷᱮᱨᱤ ᱣᱚᱱᱰᱟᱨᱯᱷᱩᱞ, ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱠᱷᱮᱛᱤ ᱵᱟᱲᱤ ᱦᱟᱨᱤᱭᱟᱞᱤ ᱦᱟᱨᱤᱭᱟᱞᱤ᱾ ᱟᱨ ᱱᱚᱣᱟ ᱠᱟᱱᱯᱩᱨ ᱨᱮᱱ ᱫᱚ ᱯᱩᱨᱟᱹ ᱪᱟᱥᱤᱭᱟ ᱠᱚ ᱜᱚᱴᱟ ᱜᱮ, ᱡᱟᱦᱟᱸ ᱛᱤᱱᱟᱹᱜ ᱪᱟᱨᱚ ᱫᱷᱟᱨᱮ ᱠᱚᱭᱚᱜᱟᱢ ᱯᱩᱨᱟᱹ ᱱᱚᱣᱟ ᱥᱟᱨᱥᱚ ᱵᱟᱜᱟᱱ ᱧᱮᱞᱛᱮ ᱢᱤᱫᱴᱤᱡ ᱥᱮᱨᱮᱧ ᱩᱭᱦᱟᱹᱨ, ᱛᱩᱡᱷᱮ ᱫᱮᱠᱷᱟ ᱛᱳ ᱭᱮ ᱡᱟᱱᱟ ᱥᱟᱱᱟᱢ᱾ ᱯᱩᱨᱟᱹ ᱥᱮᱢ ᱴᱩ ᱥᱮᱢ ᱥᱤᱱ ᱧᱮᱞᱛᱮ᱾ ᱦᱮᱡ ᱮᱱᱟ ᱱᱚᱜᱼᱚᱭ ᱱᱤᱛᱚᱜ ᱫᱚ᱾ ᱟᱨ ᱱᱚᱜᱼᱚᱭ ᱛᱤᱸᱜᱩ ᱠᱮᱜᱼᱟᱭ ᱥᱮ᱾ ᱟᱨ ᱱᱤᱛᱚᱜ ᱟᱹᱞᱤᱧ ᱡᱟᱭᱜᱟ एखादा पास मागे चढ जाओ। एखादा पास इकडे जाओ। एखादा पास इकडे जाओ। हैं? 46 है। आपको क्या? ᱯᱩᱨᱟᱹ ᱠᱷᱟᱹᱞᱤ ᱜᱮᱭᱟ ᱥᱮ? ᱛᱚᱵᱮ ᱯᱮᱨᱮᱡ ᱮᱱᱟ᱾ ᱱᱚᱰᱮ ᱧᱟᱢ ᱟᱠᱟᱫ ᱞᱮ᱾ ᱟᱨ ᱦᱚᱞᱟ ᱫᱚ ᱡᱚᱢ ᱵᱟᱲᱟ ᱠᱟᱛᱮ ᱡᱟᱹᱯᱤᱫ ᱦᱩᱭᱱᱟ᱾ ᱛᱮᱦᱮᱧ ᱫᱚ ᱱᱚᱜᱼᱚᱭ ᱢᱩᱲᱤ ᱟᱨ ᱢᱤᱠᱥᱪᱟᱨ ᱠᱚ ᱱᱟᱥᱛᱟ ᱦᱩᱭᱩᱜ ᱠᱟᱱᱟ᱾ ᱟᱨ ᱱᱟᱥᱛᱟ ᱠᱟᱛᱮ ᱫᱚ ᱥᱟᱯᱲᱟᱣ ᱵᱟᱲᱟ ᱦᱩᱭᱱᱟ, ᱛᱚ ᱱᱟᱹᱠᱤᱡ ᱵᱟᱲᱟᱧ ᱢᱮᱱᱟ᱾ ᱟᱨ ᱱᱚᱰᱮ ᱠᱷᱚᱱᱟᱜ ᱵᱤᱱᱰᱳ ᱛᱤᱱᱟᱹᱜ ᱢᱚᱡᱟ ᱧᱮᱞᱚᱜ ᱠᱟᱱᱟ, ᱧᱮᱞ ᱮᱫᱟ᱾ ᱯᱩᱨᱟᱹ ᱜᱨᱤᱱ ᱜᱨᱤᱱ ᱧᱮᱞᱚᱜ ᱠᱟᱱᱟ᱾ ᱦᱟᱣᱟ ᱡᱟᱦᱟᱸ ᱨᱮ ᱫᱩᱲᱩᱵ ᱟᱠᱟᱱᱟ, ᱡᱟᱦᱟᱸ ᱱᱤᱛᱚᱜ ᱱᱟᱥᱛᱟ ᱠᱟᱛᱮ ᱪᱟᱞᱟᱜ ᱠᱟᱱᱟ᱾ ᱟᱨ ᱱᱤᱛᱚᱜ ᱱᱚᱰᱮ ᱞᱮ ᱫᱩᱲᱩᱵ ᱟᱠᱟᱱᱟ, ᱱᱟᱥᱛᱟ ᱵᱟᱲᱟ ᱠᱟᱛᱮ᱾ ᱨᱚᱲ ᱟᱸᱡᱚᱢᱚᱜ ᱠᱟᱱᱟ ᱥᱮ ᱵᱟᱝ ᱦᱮᱸ ᱥᱮ? ᱟᱨ ᱴᱷᱤᱠ ᱱᱚᱣᱟ ᱥᱤᱴ ᱪᱟᱞᱟᱜᱼᱟ, ᱱᱤᱭᱟᱹ जा रहे हैं। और कुछ घंटा में दिल्ली पहुंचने वाले हैं। बहुत मजा आ रहा ट्रेन का सफर करके। कुछ देर में हम लोग पहुंचने वाले हैं दिल्ली स्टेशन, क्या, आनंद विहार। और रास्ते में बहुत मजे करते हुए जा रहे हैं। बाहर इतना नज़ारा बहुत अच्छा है, हरियाली हरियाली, पीला पीला। ᱱᱩᱱ ᱵᱟᱲᱤᱭᱟ ᱫᱟᱜ ᱛᱟᱱᱟ, ᱴᱨᱮᱱ ᱨᱮᱞᱮ ᱫᱩᱵᱮ ᱠᱟᱱᱟ᱾ ᱫᱤᱞᱞᱤ ᱞᱮ ᱥᱮᱱᱚᱜ ᱠᱟᱱᱟ᱾ ᱫᱤᱞᱞᱤ ᱞᱮ ᱥᱮᱱᱚᱜ ᱠᱟᱱᱟ᱾ ᱡᱚᱠᱷᱚᱱ ᱜᱟᱹᱰᱤ ᱞᱮ ᱵᱮᱴᱟᱱᱟ, ᱟᱫᱚ ᱦᱚᱨᱟ ᱨᱮᱭᱟᱜ ᱥᱟᱯᱷᱟᱨ ᱫᱚ बहुत ही मजा, बहुत ही अच्छा लग रहा है। हिंदी से तो नहीं बोलो। हिंदी से ना बोल रहे, स्लो से बोल रहे। ᱠᱟᱱᱯᱩᱨ ᱥᱴᱮᱥᱚᱱ᱾ ᱱᱟᱥᱛᱟ ᱵᱟᱲᱟ ᱦᱩᱭᱱᱟ, ᱥᱮᱛᱟᱜ ᱨᱮ ᱵᱨᱮᱥ ᱠᱟᱛᱮ᱾ ᱪᱷᱳᱴᱟ ᱜᱮ ᱥᱴᱮᱥᱚᱱ ᱢᱮᱱᱟᱜᱼᱟ ᱛᱚᱨᱮ᱾ ᱟᱫᱚ ᱟᱹᱰᱤ ᱚᱡᱽᱨᱟ ᱜᱮ ᱟᱵᱚ ᱥᱮᱫᱟᱜ ᱥᱴᱮᱥᱚᱱ ᱠᱚ᱾ ᱥᱟᱯᱷᱟ ᱥᱩᱛᱨᱚ ᱩᱱᱟᱹᱜ ᱵᱟᱝ᱾ ᱳᱭ ᱱᱤᱛᱚᱜ ᱥᱴᱮᱥᱚᱱ ᱠᱷᱚᱱᱟᱜ ᱥᱮᱴᱮᱨᱚᱜ ᱠᱟᱱᱟ᱾ ᱠᱟᱹᱢᱤ ᱣᱟᱞᱟ ᱠᱚ ᱱᱚᱰᱮ ᱫᱩᱲᱩᱵ ᱟᱠᱟᱱᱟ ᱠᱚ ᱱᱩᱠᱩ᱾ सुनो ना, ये आकांक्षा के लिए वो अपने पापा से बताना, ठीक है? वो जो उसका इन्फेक्शन होता है ना, हाँ, आके एक बार पहले देख लेंगे तो सही होगा। रिपोर्ट ले आएंगे बाबू तक से। नहीं, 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 केरे गाड़ी नहीं जाएगी, केरे गाड़ी नहीं जाएगी, सुनना। हाँ, कितना ᱱᱚᱜᱼᱚᱭ ᱠᱟᱱᱯᱩᱨ ᱥᱴᱮᱥᱚᱱ ᱥᱮᱴᱮᱨ ᱠᱮᱜᱼᱟ ᱱᱤᱛᱚᱜ᱾ ᱯᱩᱨᱟᱹ ᱞᱮᱴ ᱛᱮᱜᱮ᱾ ᱱᱤᱛᱚᱜ ᱠᱟᱱᱯᱩᱨ ᱥᱮᱱᱴᱨᱟᱞ ᱥᱮᱴᱮᱨ ᱠᱮᱜᱼᱟ ᱱᱚᱜᱼᱚᱭ ᱛᱟᱹᱨᱤ ᱦᱮᱸ ᱥᱮ᱾ ᱟᱨ ᱤᱧ ᱠᱟᱹᱴᱤᱡ ᱱᱚᱰᱮᱱᱟᱜ ᱱᱟᱡᱟᱨᱟ ᱠᱚ ᱤᱧ ᱥᱩᱴ ᱧᱚᱜᱮᱜᱼᱟ ᱦᱮᱸ ᱥᱮ, ᱪᱮᱫ ᱞᱮᱠᱟ ᱱᱚᱛᱮᱱᱟᱜ᱾ ᱦᱚᱲ ᱢᱟ ᱯᱟᱹᱴᱨᱤ ᱠᱚᱨᱮ ᱠᱚ ᱫᱩᱲᱩᱵ ᱟᱠᱟᱱᱟ᱾ ᱜᱟᱹᱰᱤ ᱦᱤᱡᱩᱜ ᱠᱷᱟᱱ ᱫᱚ ᱵᱟᱠᱚ ᱤᱫᱤ ᱢᱮ᱾ ᱟᱨ ᱱᱤᱛᱚᱜ ᱠᱚ ᱟᱹᱨᱩᱵ ᱟᱠᱟᱫᱼᱟ ᱥᱮ, ᱥᱟᱯᱷᱟ ᱥᱩᱛᱨᱟᱹ ᱠᱟᱹᱴᱤᱡ ᱧᱮᱞᱚᱜ ᱠᱟᱱᱟ᱾ ᱟᱨ ᱱᱚᱣᱟ ᱫᱚ 1 ᱱᱚᱢᱵᱚᱨ ᱨᱮᱞᱣᱮ ᱥᱴᱮᱥᱚᱱ ᱠᱟᱱᱟ ᱱᱚᱛᱮ᱾ ᱯᱩᱨᱟᱹ ᱠᱷᱟᱹᱞᱤ ᱜᱮᱭᱟ᱾ ᱦᱚᱲ ᱧᱮᱞ ᱠᱚᱢ, ᱯᱩᱨᱟᱹ ᱯᱟᱴᱨᱤ ᱠᱚᱨᱮ ᱢᱮᱱᱟᱜ ᱠᱚᱣᱟ᱾ ᱯᱩᱨᱟᱹ ᱠᱷᱟᱹᱞᱤ ᱜᱮ᱾ ᱥᱟᱯᱷᱟ ᱪᱷᱩᱴᱟᱹᱣ ᱟᱠᱟᱱᱟ ᱠᱚ ᱥᱮᱛᱟᱜ ᱥᱮᱛᱟᱜ ᱨᱮ᱾ ᱚᱱᱠᱟ ᱥᱟᱯᱷᱟ ᱦᱩᱭᱩᱜᱼᱟ᱾ ᱯᱩᱨᱟᱹ ᱱᱚᱛᱮ ᱫᱚ ᱪᱟᱥ ᱟᱹᱰᱤ ᱥᱚᱠᱛᱚ ᱢᱮᱱᱟᱜᱼᱟ᱾ ᱯᱩᱨᱟᱹ ᱪᱟᱥ ᱟᱠᱟᱫᱼᱟ ᱠᱚ᱾ ᱯᱩᱨᱟᱹ ᱞᱚᱢᱵᱟ ᱞᱚᱢᱵᱟ ᱜᱮᱭᱟ᱾ सोचो, इधर, हाँ, तो इधर ही वहाँ टुकड़ा करके, हाँ, ये बनाते हैं। ᱚᱱᱟ ᱜᱮᱫ ᱠᱟᱛᱮ ᱠᱚ ᱡᱚᱭᱮᱱᱴᱟ᱾ ᱟᱨ ᱱᱚᱜᱼᱚ ᱱᱚᱣᱟ ᱡᱟᱦᱟᱸ ᱡᱤᱞᱤᱧ ᱡᱤᱞᱤᱧ ᱯᱮ, ᱱᱚᱣᱟ ᱫᱚ ᱯᱷᱩᱞ ᱡᱷᱟᱲᱩ ᱠᱟᱱᱟ, ᱱᱚᱣᱟ ᱡᱤᱞᱤᱧᱟᱜ ᱫᱚ᱾ ᱱᱚᱛᱮ ᱫᱚ ᱪᱟᱥ ᱟᱠᱟᱫ ᱞᱮᱠᱟ ᱠᱷᱟᱹᱞᱤ ᱫᱚᱢᱮ᱾ ᱟᱵᱚ ᱥᱮᱫ ᱚᱱᱟ ᱡᱟᱦᱟᱸ ᱡᱷᱟᱲᱩ, ᱪᱷᱳᱴᱟ ᱡᱷᱟᱲᱩ ᱵᱚᱱ ᱢᱮᱱᱟ ᱥᱮ ᱪᱮᱫ ᱡᱷᱟᱲᱩ ᱠᱚ ᱢᱮᱱᱟ, ᱚᱱᱟ ᱡᱷᱟᱲᱩ ᱠᱚᱫᱚ ᱯᱷᱩᱞ ᱡᱷᱟᱲᱩ ᱫᱚᱢᱮ ᱦᱩᱭᱩᱜᱼᱟ᱾ ᱱᱚᱣᱟ ᱦᱚᱨ ᱫᱷᱟᱨᱮ ᱫᱷᱟᱨᱮ ᱠᱚᱨᱮ ᱜᱮ ᱯᱩᱨᱟᱹ ᱧᱮᱞ ᱫᱟᱲᱮᱭᱟᱜ ᱠᱟᱱᱟ ᱯᱮ, ᱯᱩᱨᱟᱹ ᱡᱤᱞᱤᱧ ᱨᱮ᱾ ᱟᱨ ᱱᱚᱣᱟ ᱠᱚᱛᱮ ᱚᱲᱟᱜ ᱠᱚ ᱯᱟᱞᱮᱱ ᱠᱚ ᱫᱟᱞᱚᱵᱟ ᱠᱤᱪᱷᱩ ᱡᱟᱭᱜᱟ ᱠᱚᱨᱮ ᱧᱮᱞ ᱧᱟᱢᱚᱜ ᱠᱟᱱᱟ ᱥᱮ, ᱫᱚᱢᱮ ᱥᱚᱠᱛᱚ ᱢᱮᱱᱟᱜᱼᱟ᱾ ᱪᱟᱥ ᱢᱟ ᱠᱚᱢ ᱜᱮ ᱵᱟᱝᱟ ᱱᱚᱛᱮ᱾ ᱟᱨ ᱱᱚᱜᱼᱚᱭ ᱫᱟᱜ ᱪᱮᱫ ᱞᱮᱠᱟ ᱱᱤᱛᱚᱜ, ᱚᱱᱟ ᱞᱟᱹᱜᱤᱫ ᱯᱟᱞᱮ ᱵᱮᱥᱤ ᱱᱚᱛᱮ ᱪᱟᱥ ᱟᱠᱚ᱾ ᱮᱠᱫᱚᱢ ᱫᱟᱜ ᱨᱮᱱᱟᱜ ᱥᱨᱳᱛ ᱟᱹᱰᱤ ᱵᱮᱥᱤ ᱜᱮᱭᱟ᱾ ᱟᱹᱰᱤ ᱪᱮᱦᱨᱟ ᱧᱮᱞᱚᱜ ᱠᱟᱱᱟ ᱦᱟᱹᱨᱭᱟᱹᱲ ᱦᱟᱹᱨᱭᱟᱹᱲ᱾ कोई भी कंपनी, कोई भी कंपनी अपना प्रदर्शन नहीं करती है। ᱣᱟᱣ, ᱵᱷᱮᱨᱤ ᱣᱚᱱᱰᱟᱨᱯᱷᱩᱞ, ᱟᱹᱰᱤ ᱪᱮᱦᱨᱟ ᱧᱮᱞᱚᱜ ᱠᱟᱱᱟ ᱯᱩᱨᱟᱹ ᱠᱷᱮᱛᱤ ᱵᱟᱲᱤ ᱦᱟᱨᱤᱭᱟᱞᱤ ᱦᱟᱨᱤᱭᱟᱞᱤ᱾ ᱟᱨ ᱱᱚᱣᱟ ᱠᱟᱱᱯᱩᱨ ᱨᱮ ᱫᱚ ᱯᱩᱨᱟᱹ ᱪᱟᱥᱤᱭᱟ ᱠᱚ ᱜᱚᱴᱟ ᱜᱮ, ᱡᱟᱦᱟᱸ ᱛᱤᱱᱟᱹᱜ ᱪᱟᱨᱚ ᱫᱷᱟᱨᱮ ᱠᱚᱭᱚᱜᱟᱢ ᱯᱩᱨᱟᱹ ᱱᱚᱣᱟ ᱥᱟᱨᱥᱚ ᱵᱟᱜᱟᱱ ᱧᱮᱞᱛᱮ ᱢᱤᱫᱴᱤᱡ ᱥᱮᱨᱮᱧ ᱩᱭᱦᱟᱹᱨ ᱠᱚ, ᱡᱟᱦᱟᱸ ᱫᱮᱠᱷᱟᱛᱮ ᱡᱮ ᱡᱟᱱᱟ ᱥᱟᱱᱟᱢ ᱨᱮᱱᱟᱜ ᱜᱟᱱ ᱥᱮᱨᱮᱧ ᱩᱭᱦᱟᱹᱨ ᱦᱮᱡ ᱮᱱᱟ᱾ ᱟᱹᱰᱤ ᱢᱚᱡᱟ ᱧᱮᱞᱚᱜ ᱠᱟᱱᱟ ᱧᱮᱞᱛᱮ ᱵᱚᱢ᱾ ᱛᱩᱡᱷᱮ ᱫᱮᱠᱷᱟ ᱛᱳ ᱭᱮ ᱡᱟᱱᱟ ᱥᱟᱱᱟᱢ᱾ ᱯᱩᱨᱟᱹ ᱥᱮᱢ ᱴᱩ ᱥᱮᱢ ᱥᱤᱱ ᱧᱮᱞᱛᱮ᱾ ᱟᱨ ᱱᱚᱛᱮ ᱨᱮᱱᱟᱜ ᱚᱲᱟᱜ ᱨᱮ ᱛᱷᱚᱲᱟ ᱰᱤᱯᱷᱟᱨᱮᱱᱴ ᱜᱮᱭᱟ, ᱟᱹᱰᱤ ᱜᱮ ᱰᱤᱯᱷᱟᱨᱮᱱᱴ᱾ ᱡᱟᱦᱟᱸ ᱛᱤᱱᱟᱹᱜ ᱜᱮ ᱚᱲᱟᱜ ᱧᱮᱞ ᱠᱮᱫ, ᱠᱷᱤᱲᱠᱤ ᱜᱮ ᱵᱟᱹᱱᱩᱜᱼᱟ᱾ ᱚᱱᱟ ᱯᱩᱨᱟᱹ ᱫᱳ ᱛᱟᱞᱟ ᱛᱤᱱ ᱛᱟᱞᱟ ᱵᱮᱱᱟᱣ ᱟᱠᱟᱫ ᱨᱮᱦᱚᱸ ᱠᱚ ᱥᱚᱡᱷᱮ ᱠᱚ ᱛᱮᱭᱟᱨ ᱟᱠᱟᱫ ᱫᱩᱣᱟᱹᱨ ᱥᱩᱢᱩᱝ᱾ ᱟᱹᱰᱤ ᱠᱚᱢ ᱱᱟᱡᱟᱨᱟ ᱧᱮᱞᱚᱜ ᱠᱟᱱᱟ ᱠᱷᱤᱲᱠᱤ ᱣᱟᱞᱟ ᱚᱲᱟᱜ ᱫᱚ, ᱡᱟᱫᱟᱛᱟᱨ ᱵᱤᱱᱟᱹ ᱠᱷᱤᱲᱠᱤ ᱣᱟᱞᱟ᱾ ᱟᱵᱚ ᱥᱮᱫ ᱡᱟᱦᱟᱸ ᱛᱤᱱᱟᱹᱜ ᱫᱤᱥᱚᱢ ᱥᱮᱫ ᱚᱲᱟᱜ ᱪᱮᱫ ᱞᱮᱠᱟ ᱛᱟᱦᱮᱱᱟ, ᱦᱮᱸ ᱥᱮ, ᱦᱟᱥᱟ ᱚᱲᱟᱜ, ᱚᱱᱮ ᱚᱱᱠᱟ ᱴᱟᱭᱤᱯ ᱜᱮ ᱢᱮᱱᱟᱜᱼᱟ᱾ ᱛᱚ ᱴᱷᱤᱠ ᱟᱞᱟᱜᱽ ᱟᱞᱟᱜᱽ ᱡᱟᱭᱜᱟ ᱨᱮ ᱡᱟᱦᱟᱸ ᱛᱤᱱᱟᱹᱜ ᱧᱮᱞᱚᱜᱼᱟ᱾ ᱟᱨ ᱯᱞᱟᱥᱴᱟᱨ ᱦᱚᱸ ᱡᱟᱫᱟᱛᱟᱨ ᱵᱤᱱᱟᱹ ᱯᱞᱟᱥᱴᱟᱨᱟᱜ ᱜᱮ ᱢᱮᱱᱟᱜᱼᱟ᱾ ᱱᱚᱜᱼᱚᱭ ᱧᱮᱞ ᱯᱮ, ᱧᱮᱞ ᱫᱟᱲᱮᱭᱟᱜ ᱠᱟᱱᱟ ᱯᱮ, ᱜᱚᱴᱟ ᱜᱮ ᱚᱱᱠᱟ ᱢᱮᱱᱟᱜᱼᱟ, ᱟᱹᱰᱤ ᱠᱚᱢ ᱦᱮᱸ ᱥᱮ᱾ ᱱᱚᱜᱼᱚᱭ ᱢᱤᱫᱴᱤᱡ ᱜᱮ ᱛᱟᱠᱚ ᱫᱩᱣᱟᱹᱨ ᱟᱨ ᱦᱩᱭᱱᱟ᱾ ᱟᱨ ᱢᱤᱫ ᱥᱮᱫ ᱜᱮ ᱵᱟᱠᱷᱟᱱ ᱠᱷᱤᱲᱠᱤ ᱠᱚᱫᱚ ᱠᱟᱱᱟ ᱛᱮ ᱠᱚᱫᱚ ᱛᱤᱱᱟᱹ ᱥᱟᱭᱤᱰ ᱮᱠᱫᱚᱢ ᱥᱚᱢᱚᱛᱚᱞ ᱜᱮᱭᱟ᱾ ᱟᱨ ᱯᱩᱨᱟᱹ ᱥᱚᱡᱷᱮ ᱜᱮ ᱚᱲᱟᱜ ᱛᱟᱦᱮᱱᱟ᱾ ᱟᱨ ᱱᱚᱜᱼᱚᱭ ᱚᱲᱟᱜ ᱯᱷᱮᱰ ᱠᱚᱨᱮ ᱜᱮ ᱠᱷᱮᱛᱤ ᱢᱟ ᱢᱮᱱᱟᱜ ᱜᱮᱭᱟ ᱛᱟᱠᱚ, ᱥᱟᱨᱥᱚ ᱵᱟᱜᱟᱱ ᱜᱮ ᱠᱷᱟᱹᱞᱤ ᱯᱮᱨᱮᱡ ᱟᱠᱟᱜᱼᱟ ᱠᱚ᱾ ᱟᱨ ᱱᱤᱛᱚᱜ ᱫᱚ ᱟᱱᱚᱱᱫ ᱵᱤᱦᱟᱨ ᱥᱴᱮᱥᱚᱱ ᱥᱮᱴᱮᱨ ᱮᱱᱟ ᱥᱮ, ᱱᱤᱛᱚᱜ ᱫᱚ ᱟᱬᱜᱚᱱ ᱞᱟᱜᱟᱫ ᱞᱮ ᱥᱮ᱾ ᱟᱨ ᱟᱹᱰᱤ ᱛᱮᱦᱮᱧ ᱯᱩᱨᱟᱹ ᱞᱮᱴ ᱛᱮ, ᱱᱤᱠᱤ 7 ᱜᱷᱚᱱᱴᱟ ᱞᱮᱴ ᱛᱮ ᱥᱮᱴᱮᱨ ᱟᱠᱟᱫᱼᱟᱭ ᱱᱚᱰᱮ᱾ ᱠᱷᱟᱹᱞᱤ ᱮᱱᱟᱝ ᱠᱷᱚᱱ ᱞᱮ ᱨᱮᱰᱤ ᱟᱠᱟᱱᱟ᱾ ᱡᱟᱦᱟᱸ ᱫᱤᱱ 2 ᱵᱟᱡᱮ ᱱᱚᱰᱮ ᱥᱮᱴᱮᱨ ᱨᱮᱱᱟᱜ ᱠᱟᱛᱷᱟ ᱛᱟᱦᱮᱱ, ᱛᱚ ᱯᱩᱨᱟᱹ ᱟᱹᱭᱩᱵ ᱮ ᱮᱠᱫᱚᱢ 7 ᱜᱷᱚᱱᱴᱟ ᱞᱮᱴ᱾ ᱚᱱᱟ ᱪᱟᱹᱞᱩᱭᱮᱫᱼᱟ, ᱱᱚᱜᱼᱚᱭ ᱛᱚ ᱜᱟᱹᱰᱤ ᱪᱟᱞᱟᱜ ᱠᱟᱱᱟ᱾ ᱯᱩᱨᱟᱹ ᱩᱱᱟᱹᱜ ᱜᱷᱟᱹᱲᱤᱡ ᱠᱚ ᱟᱬᱜᱚ ᱦᱩᱭᱩᱜ ᱠᱟᱱᱟ, ᱯᱩᱨᱟᱹ ᱜᱷᱚᱱᱴᱟ ᱞᱮᱴ᱾ ᱯᱩᱨᱟᱹ 7 ᱜᱷᱚᱱᱴᱟ ᱞᱮᱴ᱾ ᱟᱨ ᱱᱤᱛᱚᱜ ᱴᱨᱮᱱ ᱨᱮ ᱟᱬᱜᱚᱭᱱᱟᱞᱮ᱾ ᱟᱨ ᱱᱚᱣᱟ ᱟᱬᱜᱚᱭᱱᱟᱞᱮ ᱱᱤᱛᱚᱜ ᱫᱚ ᱥᱮ᱾ ᱟᱨ ᱯᱩᱨᱟᱹ 7 ᱜᱷᱚᱱᱴᱟ ᱞᱮᱴ ᱛᱟᱦᱮᱸ ᱠᱟᱱᱟ ᱥᱮ᱾ 2 ᱵᱟᱡᱮ ᱨᱮᱞᱮ ᱫᱮᱡ ᱞᱮᱱᱟ ᱟᱨ 2 ᱵᱟᱡᱮ ᱨᱮ ᱟᱬᱜᱚ ᱛᱟᱦᱮᱸ ᱠᱟᱱᱟ, ᱞᱮᱠᱤᱱ ᱯᱩᱨᱟᱹ ᱞᱮᱴ ᱮᱱᱟ᱾ ᱫᱚ ᱥᱮ ᱚᱱᱛᱮ ᱫᱚ ᱵᱟᱝ ᱧᱮᱞᱚᱜ ᱠᱟᱱᱟ᱾ ᱟᱨ ᱱᱚᱜᱼᱚᱭ ᱟᱱᱚᱱᱫ ᱵᱤᱦᱟᱨ ᱴᱨᱮᱱ ᱨᱮᱱᱟᱜ ᱨᱮᱞᱣᱮ ᱥᱴᱮᱥᱚᱱ ᱨᱮᱱᱟᱜ ᱱᱟᱡᱟᱨᱟ ᱢᱚᱡᱽ ᱢᱮᱱᱟᱜ ᱜᱮᱭᱟ᱾ ᱟᱨ ᱵᱷᱤᱛᱤᱨ ᱨᱮᱱᱟᱜ ᱠᱟᱱᱟ᱾ ᱟᱨ ᱱᱤᱛᱚᱜ ᱫᱚ ᱟᱞᱮ ᱫᱚ ᱢᱮᱴᱨᱳ ᱞᱟᱜᱟᱱ ᱞᱮ ᱪᱟᱞᱟᱜ ᱠᱟᱱᱟ, ᱥᱴᱮᱥᱚᱱ ᱠᱷᱚᱱ ᱫᱚ ᱚᱰᱚᱠ ᱠᱟᱱᱟ᱾ ᱟᱨ ᱱᱚᱣᱟ ᱥᱤᱱ ᱟᱹᱰᱤ ᱢᱚᱡᱟ ᱜᱮ ᱧᱮᱞᱚᱜ ᱠᱟᱱᱟ, ᱯᱩᱨᱟᱹ ᱨᱟᱣᱩᱱᱰᱤᱝ ᱨᱟᱣᱩᱱᱰᱤᱝ ᱜᱮᱭᱟ᱾